ᱵᱟᱢ ᱛᱟᱦᱮᱸ ᱠᱟᱱᱟ? ᱵᱟᱹᱧ ᱛᱟᱦᱮᱸ ᱠᱟᱱᱟ, ᱯᱮᱲᱟ ᱦᱚᱲᱚᱜ ᱵᱟᱱᱟ ᱦᱚᱲ ᱞᱤᱧ ᱪᱟᱞᱟᱣ ᱠᱟᱱ ᱛᱟᱦᱮᱱᱟ᱾ ᱟᱫᱚ ᱦᱮᱡ ᱮᱱᱟᱞᱤᱧ, 5 ᱵᱟᱡᱮ ᱞᱮᱠᱟᱞᱤᱧ ᱦᱮᱡ ᱥᱮᱴᱮᱨ ᱮᱱᱟ᱾ ᱧᱮᱞ ᱵᱟᱲᱟᱭ ᱫᱟᱞᱤᱧ, ᱚᱲᱟᱜ ᱢᱟ ᱠᱩᱞᱩᱯ ᱜᱮᱭᱟ, ᱪᱟᱹᱵᱤ ᱦᱚᱸ ᱵᱟᱹᱱᱩᱜᱼᱟ, ᱜᱟᱹᱰᱤ ᱦᱚᱸ ᱢᱮᱱᱟᱜ ᱜᱮᱭᱟ, ᱯᱟᱱᱟᱦᱤ ᱚᱸᱰᱮ ᱢᱮᱱᱟᱜ ᱜᱮᱭᱟ᱾ ᱟᱫᱚᱞᱤᱧ ᱚᱱᱠᱟᱭᱫᱟ, ᱚᱠᱟᱭᱮᱱᱟᱭ ᱵᱟᱹᱵᱩ ᱴᱩᱰᱩ ᱫᱚ? ᱟᱫᱚᱞᱤᱧ, ᱟᱡ ᱵᱟᱵᱟᱭ ᱢᱮᱱᱫᱟ, ᱟᱪᱪᱷᱟᱧ ᱯᱷᱳᱱᱟ᱾ ᱯᱷᱳᱱ ᱠᱮᱫᱟᱭ ᱟᱭᱢᱟ ᱫᱷᱟᱣ, ᱵᱟᱠᱚ ᱨᱟᱠᱟᱵ ᱮᱫᱟ᱾ ᱚᱠᱟᱨᱮ ᱢᱮᱱᱟᱜ, ᱵᱟᱠᱚ ᱨᱟᱠᱟᱵ ᱮᱫᱟ᱾ ᱟᱫᱚ ᱟᱡ ᱵᱟᱵᱟ ᱜᱮ ᱚᱱᱮ ᱵᱩᱫᱽᱫᱷᱤ ᱞᱟᱜᱟᱣ ᱠᱮᱫᱟ᱾ ᱟᱪᱪᱷᱟ᱾ ᱡᱚᱦᱟᱨ, ᱤᱧ ᱥᱮᱫ ᱠᱷᱚᱱ ᱛᱤᱱᱟᱹᱜ ᱯᱮ ᱧᱮᱧᱮᱞ ᱠᱟᱱ ᱱᱚᱣᱟ ᱱᱩᱭᱟᱜ ᱪᱮᱱᱮᱞ ᱨᱮ, ᱤᱧ ᱫᱚ ᱵᱟᱹᱵᱩ ᱴᱩᱰᱩ ᱨᱮᱱ ᱟᱡ ᱵᱟᱵᱟ ᱠᱟᱹᱱᱟᱹᱧ᱾ ᱟᱫᱚ ᱟᱵᱮᱱ ᱫᱚ ᱛᱚᱵᱮ ᱚᱱᱮ ᱯᱮᱲᱟ ᱦᱚᱲ ᱥᱮᱫ ᱨᱮᱵᱮᱱ ᱛᱟᱦᱮᱸ ᱠᱟᱱᱟ, ᱟᱨ ᱱᱩᱭᱟᱜ ᱱᱚᱝᱠᱟ ᱜᱷᱚᱴᱚᱱᱟ ᱜᱷᱚᱴᱟᱣᱮᱱ, ᱚᱠᱟ ᱫᱚᱠᱚ ᱤᱫᱤ ᱠᱮᱫᱮᱭᱟ, ᱚᱱᱟ ᱫᱚ ᱵᱟᱵᱮᱱ ᱵᱩᱡᱽ ᱠᱟᱫ ᱛᱟᱦᱮᱱᱟ ᱵᱚᱞᱮ, ᱟᱫᱚ ᱚᱱᱮ ᱛᱟᱭᱚᱢ ᱛᱮᱠᱚ ᱞᱟᱹᱭᱟᱫ ᱵᱮᱱᱟ? ᱵᱤᱛᱟᱹᱣᱮᱱ ᱚᱠᱟ ᱫᱚ ᱵᱩᱫᱷᱵᱟᱨ 12 ᱛᱟᱹᱨᱤᱠᱷ ᱛᱟᱦᱮᱸ ᱠᱟᱱ, ᱩᱱ ᱦᱤᱞᱳᱜ ᱧᱤᱫᱟᱹ ᱨᱮᱭᱟᱜ ᱜᱷᱚᱴᱚᱱᱟ ᱠᱟᱱᱟ᱾ ᱵᱚᱞᱮ ᱞᱟᱜᱽᱵᱷᱟᱜᱽ ᱦᱚᱲᱟᱜ ᱞᱟᱹᱭ ᱟᱱᱫᱟᱡᱽ ᱨᱮ 12 ᱵᱟᱡᱟ ᱞᱟᱜᱽᱵᱷᱟᱜᱽ ᱛᱟᱦᱮᱸ ᱠᱟᱱᱟ᱾ ᱟᱫᱚ ᱩᱱ ᱦᱤᱞᱳᱜ ᱫᱚ ᱟᱹᱞᱤᱧ ᱵᱟᱹᱞᱤᱧ ᱛᱟᱦᱮᱸ ᱠᱟᱱᱟ᱾ ᱞᱟᱜᱽᱵᱷᱟᱜᱽ 5 ᱵᱟᱡᱟ ᱞᱮᱠᱟ ᱞᱚᱠᱠᱷᱤᱵᱟᱨ ᱦᱤᱞᱳᱜ ᱧᱤᱫᱟᱹ, ᱵᱚᱞᱮ 13 ᱛᱟᱹᱨᱤᱠᱷ ᱥᱮᱛᱟᱜ ᱥᱮᱫ ᱞᱤᱧ ᱥᱮᱴᱮᱨ ᱮᱱᱟ᱾ ᱟᱫᱚ ᱦᱮᱡ ᱮᱱ ᱠᱷᱟᱡ ᱜᱟᱹᱰᱤ ᱦᱚᱸ ᱢᱮᱱᱟᱜ ᱜᱮᱭᱟ, ᱯᱟᱱᱟᱦᱤ ᱦᱚᱸ ᱫᱩᱣᱟᱹᱨ ᱨᱮ ᱢᱮᱱᱟᱜ ᱛᱟᱭᱟ, ᱢᱮᱱᱠᱷᱟᱡ ᱚᱲᱟᱜ ᱦᱚᱸ ᱠᱩᱞᱩᱯ ᱜᱮᱛᱟᱭᱟ᱾ ᱚᱲᱟᱜ ᱨᱮᱱ ᱚᱠᱚᱭ ᱫᱚ ᱤᱧ ᱵᱟᱵᱟ ᱠᱟᱱᱟᱭ, ᱠᱩᱞᱤ ᱠᱮᱫᱮᱭᱟᱹᱧ ᱫᱟ ᱵᱟᱝ, ᱜᱚᱜᱚ ᱛᱟᱹᱠᱤᱱᱤᱧ ᱠᱩᱞᱤᱭᱮᱫ ᱠᱤᱱᱟ, ᱚᱠᱟᱭᱮᱱᱟ? ᱵᱟᱹᱞᱤᱧ ᱞᱟᱹᱭ ᱫᱟᱲᱮᱭᱟᱜᱼᱟ, ᱚᱠᱟᱛᱮ ᱪᱟᱞᱟᱣᱱᱟ ᱵᱟᱹᱞᱤᱧ ᱞᱟᱹᱭ ᱫᱟᱲᱮᱭᱟᱜᱼᱟ᱾ ᱛᱚᱵᱮ ᱯᱷᱳᱱ ᱫᱟᱹᱧ ᱢᱚᱴᱟᱢᱩᱴᱤ 5:30 ᱵᱟᱡᱮ ᱠᱷᱚᱱ ᱤᱧ ᱯᱷᱳᱱ ᱫᱟ 7 ᱵᱟᱡᱮ ᱦᱟᱹᱵᱤᱡ, ᱛᱚ ᱯᱷᱳᱱ ᱫᱚ ᱵᱟᱠᱚ ᱨᱤᱥᱤᱵᱷ ᱫᱟ᱾ ᱵᱟᱠᱚ ᱨᱤᱥᱤᱵᱷ ᱫᱟ? ᱵᱟᱠᱚ ᱨᱤᱥᱤᱵᱷ ᱫᱟ᱾ ᱵᱟᱠᱚ ᱨᱤᱥᱤᱵᱷ ᱮᱫ ᱠᱟᱱ ᱠᱷᱟᱡ 7 ᱵᱟᱡᱮ ᱞᱟᱜᱽᱵᱷᱟᱜᱽ ᱟᱡ ᱜᱮ ᱮᱴᱟᱜ ᱦᱚᱲᱟᱜ ᱢᱳᱵᱟᱭᱤᱞ ᱛᱮ ᱯᱷᱳᱱ ᱠᱮᱫᱟ, ᱵᱚᱞᱮ ᱤᱧ ᱫᱚ ᱱᱚᱝᱠᱟ ᱱᱚᱝᱠᱟ, ᱤᱧ ᱫᱚ ᱱᱟᱜᱟᱨ ᱛᱷᱟᱱᱟ ᱨᱮ ᱢᱤᱱᱟᱹᱧᱟ᱾ ᱤᱧ ᱠᱩᱞᱤ ᱠᱮᱫᱮᱭᱟ ᱵᱤᱥᱚᱭ, ᱵᱤᱥᱚᱭ ᱤᱧ ᱠᱚ ᱢᱤᱛᱟᱹᱧ ᱠᱟᱱᱟ ᱵᱚᱞᱮ ᱛᱤᱦᱤᱧ ᱫᱚ ᱪᱮᱫ ᱦᱚᱸ ᱜᱟᱞᱢᱟᱨᱟᱣ ᱵᱟᱹᱱᱩᱜᱼᱟ, ᱫᱮᱞᱟ ᱟᱢ ᱫᱚᱞᱮ ᱤᱫᱤᱭᱮᱫ ᱢᱮᱭᱟ, ᱜᱟᱯᱟ ᱟᱢᱟᱜ ᱫᱚ ᱜᱟᱞᱢᱟᱨᱟᱣ ᱦᱩᱭᱩᱜᱼᱟ, ᱪᱮᱫ ᱵᱤᱥᱚᱭ ᱠᱟᱱᱟ ᱜᱟᱯᱟ ᱜᱮᱢ ᱵᱟᱲᱟᱭᱟ᱾ ᱛᱚ ᱱᱚᱝᱠᱟ ᱨᱮ ᱟᱹᱰᱤ ᱢᱟᱨᱟᱝ ᱫᱩᱠ ᱨᱮᱭᱟᱜ ᱜᱷᱚᱴᱚᱱᱟ ᱜᱷᱟᱴᱟᱣᱟᱱ ᱧᱤᱫᱟᱹ᱾ ᱤᱱᱟᱹᱜ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱵᱩᱡᱷᱟᱹᱣ ᱢᱮ, ᱚᱲᱟᱜ ᱨᱮᱱ ᱦᱚᱲ ᱢᱮᱱᱟᱜ ᱠᱚ ᱛᱩᱞᱩᱡ ᱵᱟᱹᱠᱤᱱ ᱵᱟᱲᱟᱭ ᱞᱮᱫᱟ ᱵᱚᱞᱮ ᱩᱱᱤ ᱚᱠᱟᱛᱮ ᱪᱟᱞᱟᱣ ᱮᱱᱟ ᱢᱮᱱᱛᱮ᱾ ᱢᱟᱱᱮ ᱯᱨᱚᱥᱟᱥᱚᱱ ᱠᱚ ᱦᱤᱡᱩᱜᱼᱟ, ᱢᱤᱫᱴᱮᱡ ᱠᱷᱚᱵᱚᱨ ᱫᱚᱠᱚ ᱮᱢ ᱦᱚᱴᱚ ᱠᱟᱜ ᱠᱷᱚᱵᱚᱨ ᱫᱚ ᱮᱢ ᱡᱟᱹᱨᱩᱲ ᱛᱟᱦᱮᱸ ᱠᱟᱱᱟ, ᱢᱮᱱᱠᱷᱟᱱ ᱡᱟᱦᱟᱱᱟᱜ ᱠᱷᱚᱵᱚᱨ ᱵᱟᱠᱚ ᱮᱢ ᱞᱮᱫᱟ᱾ ᱠᱷᱚᱵᱚᱨ ᱵᱟᱝ, ᱦᱮᱸ, ᱵᱟᱠᱚ ᱮᱢ ᱦᱚᱴᱚ ᱠᱟᱫᱟ ᱵᱚᱞᱮ ᱟᱢᱨᱮᱱ ᱠᱚᱲᱟ ᱠᱟᱱᱟᱭ ᱥᱮ ᱚᱠᱚᱭ ᱠᱟᱱᱟ ᱯᱮ ᱚᱲᱟᱜ ᱨᱮᱱ ᱜᱟᱨᱡᱮᱱ, ᱢᱟ ᱱᱩᱭ ᱫᱚ ᱤᱫᱤ ᱫᱮᱭᱟᱞᱮ, ᱡᱟᱦᱟᱱᱟᱜ ᱵᱤᱥᱚᱭ ᱠᱟᱱ ᱠᱷᱟᱡ ᱫᱚ ᱜᱟᱞᱢᱟᱨᱟᱣ ᱵᱚᱱ, ᱜᱟᱯᱟ ᱪᱟᱞᱟᱜ ᱯᱮ, ᱛᱮᱦᱮᱧ ᱧᱤᱫᱟᱹᱭᱮᱱᱟ᱾ ᱢᱮᱱᱠᱷᱟᱱ ᱚᱱᱟ ᱠᱷᱚᱵᱚᱨ ᱵᱟᱹᱱᱩᱜᱼᱟ ᱵᱚᱞᱮ ᱩᱱᱤ ᱚᱠᱟᱛᱮ ᱪᱟᱞᱟᱣ ᱞᱮᱱᱟ ᱢᱮᱱᱛᱮ᱾ ᱟᱞᱮ ᱛᱮ ᱠᱷᱩᱫ ᱪᱮᱥᱴᱟ ᱧᱟᱢ ᱠᱟᱛᱮ ᱟᱯᱱᱟᱨ ᱛᱮ ᱠᱳᱥᱤᱥ ᱞᱮ ᱞᱟᱜᱟᱣ ᱠᱟᱫᱟ᱾ ᱫᱩᱠ ᱨᱮᱭᱟᱜ ᱠᱟᱛᱷᱟ ᱱᱤᱭᱟᱹ ᱠᱟᱱᱟ, ᱜᱤᱫᱽᱨᱟᱹᱣᱟᱜ ᱫᱩᱠ ᱫᱚ ᱵᱟᱵᱟ ᱜᱮ ᱵᱟᱲᱟᱭ ᱫᱟᱲᱮᱭᱟᱜᱼᱟ᱾ ᱠᱟᱹᱴᱤᱡ ᱠᱷᱚᱱ ᱮᱢ ᱦᱟᱨᱟᱭᱮᱭᱟ, ᱪᱮᱫ ᱞᱮᱠᱟᱛᱮᱢ ᱦᱟᱨᱟ ᱠᱟᱫᱮᱭᱟ, ᱵᱟᱢ ᱦᱟᱨᱟ ᱠᱟᱫᱮᱭᱟ, ᱪᱮᱫ ᱞᱮᱠᱟᱛᱮ ᱱᱤᱛᱚᱜ ᱢᱮᱱᱟᱭᱟ, ᱡᱟᱦᱟᱸ ᱛᱤᱱᱟᱹᱜ ᱚᱱᱮ ᱠᱚ ᱢᱮᱱ ᱞᱮᱠᱟ ᱡᱤᱣᱮᱫ ᱛᱟᱦᱮᱱ ᱵᱷᱳᱨ, ᱫᱟᱲᱮ ᱛᱟᱦᱮᱱ ᱵᱷᱳᱨ, ᱡᱚᱛᱚ ᱦᱚᱲ ᱜᱮ ᱢᱤᱫᱴᱮᱡ ᱟᱥ ᱛᱟᱦᱮᱱᱟ ᱡᱚᱛᱚ ᱦᱚᱲᱟᱜ᱾ ᱛᱚ ᱱᱚᱣᱟ ᱜᱮ ᱢᱤᱫᱴᱮᱡ ᱠᱤᱰᱱᱮᱯ ᱤᱫᱤ ᱠᱟᱛᱮ ᱞᱮᱠᱟ ᱵᱩᱡᱷᱟᱹᱣ ᱮᱱᱟ᱾ ᱢᱟᱱᱞᱮ ᱱᱚᱸᱰᱮ ᱠᱷᱚᱡ ᱤᱫᱤ ᱠᱟᱛᱮ ᱡᱟᱦᱟᱸ ᱨᱮ ᱜᱚᱡ ᱠᱟᱛᱮ ᱜᱤᱰᱤ ᱦᱚᱴᱚ ᱠᱟᱭᱟ, ᱛᱚᱵᱮ ᱱᱟ ᱯᱟᱛᱟ ᱜᱮ ᱯᱟᱲᱟᱣ ᱠᱚᱜᱼᱟ᱾ ᱵᱟᱯᱮ ᱵᱩᱡᱽ ᱠᱮᱭᱟ ᱱᱚᱣᱟ ᱢᱟ? ᱵᱟᱞᱮ ᱵᱩᱡᱽ ᱠᱮᱭᱟ᱾ ᱠᱷᱩᱫ ᱟᱡ ᱛᱮ ᱪᱮᱥᱴᱟ ᱠᱟᱛᱮ ᱢᱟᱱᱮ ᱯᱷᱳᱱ ᱠᱮᱫᱟ ᱵᱚᱞᱮ ᱤᱧ ᱴᱷᱮᱱ ᱵᱚᱞᱮ ᱯᱷᱟᱞᱱᱟ ᱡᱟᱭᱜᱟ ᱨᱮ ᱢᱮᱱᱟᱹᱧᱟ᱾ ᱢᱮᱱᱠᱷᱟᱱ ᱯᱨᱚᱥᱟᱥᱚᱱ ᱦᱚᱸ ᱱᱤᱭᱟᱹ ᱠᱟᱱᱟ ᱜᱟᱹᱞᱛᱤ, ᱠᱚᱢ ᱥᱮ ᱠᱚᱢ ᱵᱚᱞᱮ ᱪᱮᱛᱟᱣ ᱮᱢ ᱦᱚᱴᱚ ᱠᱟᱛᱮ ᱯᱮ ᱤᱫᱤᱭᱮᱭᱟ᱾ ᱟᱪᱪᱷᱟ, ᱢᱤᱫᱴᱮᱡ ᱱᱳᱴᱤᱥ ᱵᱟᱝ ᱦᱩᱭ ᱞᱮᱱᱟ, ᱵᱤᱱᱟᱹ ᱱᱳᱴᱤᱥ ᱛᱮᱠᱚ ᱤᱫᱤ ᱠᱮᱫᱮᱭᱟ, ᱚᱱᱟ ᱦᱚᱸ ᱢᱤᱫᱴᱮᱡ ᱢᱟᱱᱟ ᱠᱟᱱᱟ᱾ ᱢᱮᱱᱠᱷᱟᱱ ᱵᱚᱞᱮ ᱜᱟᱨᱡᱮᱱ ᱚᱲᱟᱜ ᱨᱮ ᱞᱟᱹᱭ ᱠᱟᱛᱮ ᱜᱮᱠᱚ ᱤᱫᱤ ᱠᱮᱭᱟ ᱛᱚ᱾ ᱵᱚᱞᱮ ᱱᱚᱝᱠᱟᱱᱟᱜ ᱠᱮᱥ ᱨᱮ ᱢᱮᱱᱟᱜᱼᱟ, ᱡᱮᱢᱚᱱ ᱵᱟᱞᱮ ᱱᱳᱴᱤᱥ ᱞᱮᱫᱮᱭᱟ, ᱱᱩᱭ ᱫᱚ ᱮᱱᱦᱚᱸᱞᱮ ᱤᱫᱤ ᱛᱮᱜᱮᱭᱟ᱾ ᱟᱫᱚ ᱱᱩᱭᱟᱜ ᱫᱚᱥ ᱫᱚ ᱪᱮᱫ ᱠᱟᱱᱟ? ᱱᱚᱣᱟ ᱠᱚ ᱯᱮ ᱵᱟᱰᱟᱭ ᱛᱤᱭᱳᱜ ᱠᱟᱫᱟ ᱱᱚᱣᱟ ᱠᱚ? ᱱᱚᱣᱟ ᱨᱮᱭᱟᱜ ᱫᱚᱥ ᱫᱚ ᱱᱤᱛ ᱦᱟᱹᱵᱤᱡ ᱫᱚ ᱯᱩᱨᱟᱹ ᱵᱟᱝ ᱯᱷᱟᱭᱱᱟᱞᱤ ᱵᱟᱝ ᱧᱟᱢ ᱠᱟᱱᱟ᱾ ᱧᱟᱢᱚᱜᱼᱟ ᱚᱱᱮ ᱦᱟᱸᱜ ᱜᱟᱯᱟ ᱥᱳᱢᱵᱟᱨ ᱦᱤᱞᱳᱜ ᱫᱤᱱ, ᱚᱠᱟ ᱫᱚ ᱱᱚᱠᱚᱞ ᱩᱰᱩᱝ ᱦᱩᱭᱩᱜᱼᱟ, ᱫᱷᱟᱨᱟ ᱪᱮᱫ ᱠᱟᱱᱟ ᱠᱮᱥ ᱨᱮᱭᱟᱜ, ᱪᱮᱫ ᱤᱭᱟᱹ ᱛᱮᱠᱚ ᱠᱮᱥ ᱠᱟᱛᱮ ᱠᱚ ᱵᱷᱚᱨᱟᱣ ᱠᱟᱫᱮᱭᱟ ᱡᱮᱦᱮᱞ, ᱚᱱᱟ ᱫᱚ ᱚᱱᱟ ᱪᱮᱫ ᱠᱚ ᱚᱱᱟ ᱱᱚᱠᱚᱞ ᱵᱚᱱ ᱩᱰᱩᱝᱟ, ᱪᱮᱫ ᱞᱮᱠᱟ ᱫᱷᱟᱨᱟᱛᱮ ᱡᱮᱞ ᱠᱚ ᱤᱫᱤ ᱠᱮᱫᱮᱭᱟ ᱵᱤᱱᱟᱹ ᱱᱳᱴᱤᱥ ᱫᱷᱟᱨᱟᱛᱮ, ᱵᱩᱡᱷᱟᱹᱣ ᱢᱮ ᱩᱱᱤ ᱠᱚ ᱯᱨᱚᱥᱟᱥᱚᱱ ᱠᱚ ᱤᱫᱤ ᱠᱮᱫᱮᱭᱟ, ᱵᱩᱡᱷᱟᱹᱣ ᱢᱮ ᱟᱯᱱᱟᱨ ᱯᱨᱚᱠᱷᱚᱸᱰ ᱨᱮᱱ ᱯᱩᱞᱤᱥ ᱵᱟᱝ ᱠᱟᱛᱮ ᱡᱮᱞᱟ ᱨᱮᱱ ᱯᱩᱞᱤᱥ ᱦᱮᱡ ᱠᱟᱛᱮ ᱠᱚ ᱤᱫᱤ ᱠᱟᱫᱮᱭᱟ᱾ ᱵᱚᱞᱮ ᱡᱮᱞᱟ ᱨᱮᱱ ᱯᱩᱞᱤᱥ ᱠᱚ ᱦᱮᱡ ᱞᱮᱱᱟ ᱱᱚᱰᱮ, ᱟᱯᱮ ᱤᱭᱟᱹ ᱨᱮᱱ ᱫᱚ ᱵᱟᱝ ᱠᱟᱱᱟ ᱠᱚ, ᱟᱯᱮ ᱛᱷᱟᱱᱟ ᱟᱞᱮ ᱛᱷᱟᱱᱟ ᱨᱮᱱ ᱫᱚ ᱵᱟᱝ ᱠᱟᱱᱟ ᱠᱚ, ᱞᱤᱴᱤᱯᱟᱲᱟ ᱯᱨᱚᱠᱷᱚᱸᱰ ᱨᱮᱱ ᱫᱚ ᱵᱟᱝ ᱠᱟᱱᱟ ᱠᱚ, ᱯᱟᱹᱠᱩᱲ ᱡᱮᱞᱟ ᱱᱟᱜᱟᱨ ᱛᱷᱟᱱᱟ ᱨᱮᱱ ᱯᱩᱞᱤᱥ ᱠᱚ ᱦᱮᱡ ᱞᱮᱱᱟ᱾ ᱚᱱᱟ ᱦᱚᱸ ᱵᱟᱨᱭᱟ ᱜᱟᱹᱰᱤ ᱛᱮᱠᱚ ᱦᱮᱡ ᱞᱮᱱᱟ᱾ ᱟᱫᱚ ᱡᱚᱛᱚ ᱠᱷᱚᱡ ᱢᱟᱨᱟᱝ ᱠᱟᱛᱷᱟ ᱫᱚ ᱱᱤᱭᱟᱹ ᱜᱤᱧ ᱢᱮᱱᱟ, ᱫᱩᱠ ᱨᱮᱭᱟᱜ ᱠᱟᱛᱷᱟ ᱡᱚᱛᱚ ᱜᱮ ᱛᱤᱱᱟᱹᱜ ᱦᱚᱲ ᱯᱮ ᱧᱮᱧᱮᱞ ᱠᱟᱱ, ᱟᱹᱰᱤ ᱢᱟᱨᱟᱝ ᱦᱩᱫᱤᱥᱟᱱᱟᱜ ᱠᱟᱛᱷᱟ ᱠᱟᱱ ᱛᱟᱵᱚᱱᱟ᱾ ᱰᱮᱡ ᱰᱮᱡ ᱜᱤᱫᱽᱨᱟᱹ ᱜᱚᱜᱚ ᱵᱟᱵᱟᱣᱟᱜ ᱢᱤᱫᱴᱮᱡ ᱫᱩᱞᱟᱹᱲ ᱛᱟᱦᱮᱱᱟ᱾ ᱤᱱᱟᱹᱜ ᱦᱟᱹᱵᱤᱡ ᱫᱩᱱᱤᱭᱟᱹ ᱫᱟᱨᱮ, ᱚᱱᱮ ᱠᱚ ᱫᱩᱱᱤᱭᱟᱹ ᱨᱮᱱ ᱦᱚᱲ ᱠᱚ ᱧᱮᱞ ᱠᱮᱫᱮᱭᱟ, ᱪᱮᱫ ᱪᱤᱠᱟᱹᱭᱫᱟ ᱵᱟᱭ ᱪᱤᱠᱟᱹᱭᱫᱟ᱾ ᱡᱩᱫᱤ ᱜᱟᱹᱞᱛᱤ ᱢᱮᱱᱟᱜ ᱛᱟᱭ ᱠᱷᱟᱡ, ᱜᱟᱹᱞᱛᱤ ᱴᱷᱤᱠ ᱜᱮᱭᱟ, ᱜᱟᱹᱞᱛᱤ ᱢᱟᱹᱥᱩᱥ ᱦᱩᱭᱩᱜᱼᱟ, ᱢᱮᱱᱠᱷᱟᱡ ᱯᱨᱚᱥᱟᱥᱚᱱ ᱡᱩᱫᱤ ᱜᱟᱹᱞᱛᱤ ᱩᱱᱠᱩ ᱟᱠᱚ ᱩᱱᱤᱭᱟᱜ ᱵᱟᱠᱚ ᱤᱭᱟᱹ ᱪᱮᱫ ᱠᱚ ᱢᱮᱱ ᱞᱮᱠᱟ ᱵᱚᱞᱮ ᱟᱠᱚᱣᱟᱜ ᱜᱟᱹᱞᱛᱤ ᱵᱟᱠᱚ ᱧᱮᱞ ᱴᱷᱤᱠ ᱞᱮᱠᱟ ᱵᱚᱞᱮ ᱩᱱᱠᱩ ᱠᱚ ᱤᱫᱤ ᱠᱮᱫᱮᱭᱟ ᱱᱮ᱾ ᱟᱫᱚ ᱱᱤᱭᱟᱹ ᱜᱮ ᱤᱧ ᱫᱚᱧ ᱢᱮᱱᱟ ᱵᱚᱞᱮ ᱜᱚᱲᱚᱜ ᱟᱵᱚᱱ ᱡᱚᱛᱚ ᱦᱚᱲ ᱪᱮᱫ ᱞᱮᱠᱟᱛᱮ, ᱟᱨ ᱵᱟᱠᱷᱟᱡ ᱫᱚ ᱛᱤᱱᱟᱹᱜ ᱫᱤᱱ ᱥᱚᱢᱟᱡᱽ ᱨᱮ ᱚᱱᱠᱟ ᱜᱤᱫᱽᱨᱟᱹ ᱠᱚ ᱞᱟᱹᱴᱩᱜ ᱛᱟᱵᱚᱱᱟ, ᱵᱩᱜᱤ ᱵᱟᱹᱲᱤᱡ ᱠᱚ ᱧᱮᱞ ᱴᱷᱤᱠᱟ᱾ ᱟᱞᱮ ᱠᱚᱢᱟᱞᱮ ᱦᱟᱲᱟᱢ ᱱᱟ, ᱵᱩᱲᱦᱤ ᱱᱟᱞᱮ, ᱡᱟᱦᱟᱱᱟᱜ ᱟᱹᱱ ᱠᱟᱹᱱᱩᱱ ᱵᱟᱞᱮ ᱵᱟᱲᱟᱭᱟ᱾ ᱜᱤᱫᱽᱨᱟᱹ ᱚᱞ ᱯᱟᱲᱦᱟᱣ ᱠᱟᱛᱮ ᱟᱹᱱ ᱠᱟᱹᱱᱩᱱ ᱯᱮ ᱪᱮᱫᱟ, ᱪᱮᱛᱟᱱ ᱠᱷᱚᱡ ᱢᱟ ᱴᱷᱮᱯ ᱢᱮᱭᱟᱭ᱾ ᱟᱫᱚ ᱱᱚᱝᱠᱟ ᱜᱮᱵᱚᱱ ᱵᱚᱛᱚᱨᱚᱜ ᱠᱷᱟᱡ ᱫᱚ ᱪᱤᱠᱟᱹᱛᱮᱵᱚᱱ ᱞᱟᱦᱟᱜᱼᱟ? ᱟᱵᱚᱣᱟᱜ ᱥᱚᱢᱟᱡᱽ ᱞᱟᱹᱜᱤᱫ ᱛᱮ ᱠᱚᱲᱟ ᱞᱮ ᱚᱞ ᱯᱟᱲᱦᱟᱣ ᱦᱚᱪᱚᱭᱮᱫ ᱯᱮᱭᱟ, ᱡᱮᱢᱚᱱ ᱦᱟᱢᱮᱥᱟ ᱪᱮᱛᱟᱱ ᱨᱮᱜᱮ ᱵᱚᱱ ᱛᱟᱦᱮᱱᱟ, ᱵᱚᱞᱮ ᱟᱵᱚᱣᱟᱜ ᱟᱹᱱ ᱠᱟᱹᱱᱩᱱ ᱟᱹᱭᱫᱟᱹᱨᱤ ᱵᱚᱱ ᱧᱮᱞ ᱴᱷᱤᱠ ᱢᱟ᱾ ᱢᱟ ᱱᱤᱭᱟᱹ ᱠᱚ ᱢᱮᱱ ᱠᱟᱛᱮ ᱜᱮ᱾ ᱞᱟᱹᱴᱩ ᱜᱚ ᱠᱟᱱᱟ᱾ ᱞᱟᱹᱴᱩ ᱜᱚ᱾ ᱛᱚᱵᱮ ᱦᱚᱸᱜᱼᱚᱭ ᱞᱟᱹᱴᱩ ᱵᱟᱭ ᱢᱮᱱ ᱠᱮᱫ, ᱚᱠᱟ ᱫᱚ ᱟᱵᱮᱱ ᱵᱟᱵᱮᱱ ᱵᱩᱡᱽ ᱞᱮᱫᱟ ᱮᱱᱛᱮ, ᱛᱤᱨᱮᱠᱚ ᱤᱫᱤ ᱠᱮᱫᱮᱭᱟ, ᱛᱤᱨᱮ ᱵᱟᱝ? ᱤᱧ ᱜᱤᱧ ᱵᱮᱨᱮᱫ ᱞᱟᱦᱟᱭᱮᱱᱟ᱾ ᱟᱨ ᱵᱮᱨᱮᱫ ᱠᱟᱛᱮᱧ ᱠᱚᱭᱚᱜ ᱵᱟᱲᱟᱭᱮᱫᱟ, ᱜᱚᱴᱟᱧ ᱫᱟᱬᱟ ᱵᱟᱲᱟᱭ ᱠᱟᱱᱟ᱾ ᱚᱱᱟ ᱥᱤᱞᱯᱤᱧ ᱜᱤᱧ ᱧᱮᱞ ᱮᱫᱟ, ᱥᱩᱞᱩᱠ ᱢᱮᱱᱟᱜᱼᱟ ᱥᱤᱞᱯᱤᱧ ᱨᱮ᱾ ᱛᱚᱵᱮ ᱜᱟᱹᱰᱤᱧ ᱧᱮᱞ ᱮᱫᱟ, ᱢᱮᱱᱟᱜ ᱜᱮᱛᱟᱭᱟ᱾ ᱤᱱᱟᱹ ᱠᱟᱛᱮ ᱪᱟᱞᱟᱣ ᱱᱟᱹᱧ ᱠᱩᱞᱦᱤ ᱥᱮᱫ, ᱚᱱᱟ ᱢᱟ ᱦᱟᱸᱰᱮ ᱟᱨ ᱱᱟᱸᱰᱮ ᱥᱤᱞᱯᱤᱧ, ᱚᱱᱟ ᱴᱟᱹᱴᱤ ᱡᱷᱤᱡ ᱜᱮᱭᱟ᱾ ᱛᱚᱵᱮ ᱟᱥ ᱵᱟᱥᱟᱣ ᱱᱟᱹᱧ, ᱚᱠᱚᱭ ᱟᱫᱚᱧ ᱠᱩᱞᱤ ᱠᱚᱣᱟ ᱧᱤᱫᱟᱹ, ᱩᱱᱤ ᱦᱚᱸ ᱵᱮᱨᱮᱫ ᱠᱮᱫᱮᱭᱟ ᱟᱨ ᱚᱱᱮ ᱧᱮᱞ ᱵᱟᱲᱟᱭ ᱫᱟᱞᱮ ᱵᱟᱱᱟ ᱦᱚᱲ᱾ ᱟᱫᱚ ᱦᱚᱸᱜᱼᱚ ᱱᱚᱝᱠᱟ ᱵᱚᱞᱮ ᱚᱠᱟ ᱫᱚ